ᱟᱵᱚ ᱱᱚᱣᱟ ᱫᱤᱥᱚᱢ ᱨᱮ, ᱱᱚᱣᱟ ᱟᱹᱫᱤᱵᱟᱹᱥᱤ ᱥᱮ ᱥᱟᱶᱛᱟ ᱥᱚᱢᱟᱡᱽ ᱨᱮ ᱡᱟᱦᱟᱸᱭ ᱱᱮᱛᱟ ᱥᱮ ᱢᱚᱱᱛᱨᱤ ᱠᱚ ᱢᱮᱱᱟᱜ ᱠᱚᱣᱟ, ᱩᱱᱠᱩ ᱱᱚᱣᱟ ᱤᱫᱤ ᱠᱟᱛᱮ ᱪᱮᱫ ᱦᱚᱸ ᱵᱟᱠᱚ ᱢᱮᱱᱮᱜᱼᱟ᱾ ᱟᱹᱵᱤᱱ ᱪᱮᱫ ᱵᱤᱱ ᱢᱮᱱᱟ ᱱᱚᱣᱟ ᱤᱫᱤ ᱠᱟᱛᱮ? ᱵᱟᱝ, ᱪᱮᱫᱟᱜ ᱨᱚᱲ ᱛᱟᱢᱟ ᱟᱫᱚ ᱩᱱᱤ ᱫᱚ? ᱩᱱᱤ ᱫᱚ ᱚᱠᱚᱭ ᱠᱟᱱ ᱛᱟᱢᱟ? ᱟᱵᱚ ᱚᱠᱚᱭ ᱠᱚ ᱨᱚᱲᱟ? ᱟᱵᱚ ᱵᱷᱟᱨᱚᱛ ᱫᱤᱥᱚᱢ ᱨᱮ ᱟᱵᱚ ᱞᱟᱦᱟᱨᱮ ᱵᱩᱡᱷᱟᱹᱣ ᱦᱩᱭᱩᱜ ᱛᱟᱵᱚᱱᱟ ᱡᱮ ᱥᱤᱥᱴᱮᱢ ᱪᱮᱫ ᱛᱮ ᱪᱟᱞᱟᱜ ᱠᱟᱱᱟ᱾ ᱤᱧ ᱵᱟᱨ ᱵᱟᱨ ᱢᱤᱫᱴᱮᱡ ᱠᱟᱛᱷᱟᱧ ᱢᱮᱱ ᱠᱟᱫ ᱛᱟᱵᱚᱱᱟ ᱡᱮ ᱥᱤᱥᱴᱮᱢ ᱵᱚᱫᱚᱞ ᱨᱮ ᱞᱚᱲᱟᱭ᱾ ᱟᱵᱚ ᱵᱚᱱ ᱵᱟᱰᱟᱭᱟ ᱡᱟᱦᱟᱸᱭ ᱴᱤᱮᱢᱥᱤ ᱠᱷᱚᱱ ᱱᱤᱨᱵᱟᱪᱤᱛ ᱦᱩᱭᱱᱟ, ᱵᱤᱡᱮᱯᱤ ᱠᱷᱚᱱ ᱱᱤᱨᱵᱟᱪᱤᱛ ᱦᱩᱭᱱᱟ, ᱠᱚᱝᱜᱨᱮᱥ ᱠᱷᱚᱱ ᱱᱤᱨᱵᱟᱪᱤᱛ ᱦᱩᱭᱱᱟ, ᱯᱨᱚᱛᱛᱮᱠᱴᱤ ᱨᱟᱡᱽᱱᱳᱭᱛᱤᱠ ᱫᱚᱞ ᱟᱭᱟᱜ ᱱᱤᱨᱫᱤᱥᱴᱚ ᱩᱫᱽᱫᱮᱥᱥᱚ ᱞᱚᱠᱠᱷᱚ ᱛᱮ ᱵᱮᱱᱟᱜ ᱠᱟᱱᱟ᱾ ᱛᱚ ᱩᱱᱤᱭᱟᱜ ᱫᱚᱞ ᱨᱮᱭᱟᱜ ᱪᱮᱫ ᱵᱷᱩᱢᱤᱠᱟ ᱛᱟᱦᱮᱱᱟ, ᱩᱱᱤ ᱫᱚ ᱚᱱᱟ ᱞᱮᱠᱟ ᱜᱮ ᱠᱟᱹᱢᱤᱭᱟ᱾ ᱛᱚ ᱟᱫᱚ ᱚᱱᱟ ᱞᱟᱦᱟᱨᱮ ᱧᱮᱞ ᱦᱩᱭᱩᱜᱼᱟ ᱚᱱᱟ ᱫᱚᱞ ᱨᱮᱭᱟᱜ ᱪᱮᱫ ᱜᱚᱴᱷᱚᱱ ᱛᱚᱱᱛᱨᱚ ᱠᱟᱱᱟ, ᱚᱱᱟ ᱫᱚᱞ ᱨᱮᱭᱟᱜ ᱪᱮᱫ ᱱᱤᱭᱚᱢ ᱠᱟᱱᱟ᱾ ᱟᱢ ᱫᱚ ᱡᱮᱦᱮᱛᱩ ᱚᱱᱟ ᱠᱷᱚᱱ ᱟᱢᱨᱮᱱ ᱟᱹᱫᱤᱵᱟᱹᱥᱤ ᱦᱚᱸ ᱡᱚᱠᱷᱚᱱᱮ ᱡᱤᱛᱟᱹᱜ ᱠᱟᱱᱟ, ᱟᱢ ᱫᱚᱢ ᱜᱩᱱᱟᱹᱱᱚᱜ ᱠᱟᱱ ᱯᱟᱥᱮᱡ ᱟᱢᱨᱮᱱ ᱮᱢᱮᱞᱮ ᱠᱟᱱᱟᱭ᱾ ᱱᱤᱛᱚᱜ ᱡᱤᱭᱳ ᱠᱳᱢᱯᱟᱱᱤ ᱨᱮ ᱡᱩᱫᱤ ᱡᱟᱦᱟᱸᱭ ᱦᱚᱲᱮ ᱠᱟᱹᱢᱤ ᱞᱮᱠᱷᱟᱡ, ᱩᱱᱤᱭᱟᱜ ᱟᱢᱨᱮᱱ ᱦᱚᱲ ᱠᱟᱱ ᱨᱮᱦᱚᱸᱭ, ᱩᱱᱤ ᱫᱚ ᱟᱢᱟᱜ ᱠᱟᱛᱷᱟ ᱛᱮᱫᱚ ᱵᱟᱭ ᱪᱟᱞᱟᱜᱼᱟ᱾ ᱛᱚ ᱩᱱᱤ ᱫᱚ ᱢᱩᱠᱮᱥ ᱟᱢᱵᱟᱱᱤᱭᱟᱜ ᱡᱟᱦᱟᱸ ᱡᱤᱭᱳ ᱠᱳᱢᱯᱟᱱᱤᱭᱟᱜ ᱠᱟᱛᱷᱟ ᱢᱮᱱᱟᱜᱼᱟ, ᱩᱱᱤ ᱫᱚ ᱚᱱᱠᱟ ᱜᱮᱭ ᱠᱟᱹᱢᱤᱭᱟ᱾ ᱛᱚ ᱚᱱᱟ ᱦᱤᱥᱟᱹᱵ ᱛᱮᱜᱮ ᱩᱱᱠᱩ ᱫᱚ ᱡᱟᱦᱟᱸ ᱴᱤᱮᱢᱥᱤ ᱡᱟᱦᱟᱱᱟᱜ ᱩᱫᱽᱫᱮᱥᱥᱚ ᱞᱚᱠᱠᱷᱚ ᱠᱟᱱ ᱛᱟᱭᱟ, ᱵᱤᱡᱮᱯᱤᱭᱟᱜ ᱡᱟᱦᱟᱸ ᱩᱫᱽᱫᱮᱥᱥᱚ ᱞᱚᱠᱠᱷᱚ ᱠᱟᱱ ᱛᱟᱭᱟ, ᱚᱱᱠᱟ ᱦᱤᱥᱟᱹᱵ ᱛᱮᱠᱚ ᱠᱟᱹᱢᱤᱭᱟ᱾ ᱡᱩᱫᱤ ᱟᱢᱨᱮᱱ ᱦᱚᱲ ᱠᱟᱱᱟᱭ, ᱠᱤᱱᱛᱩ ᱩᱱᱤ ᱫᱚ ᱩᱱᱤ ᱨᱮᱱ ᱦᱚᱲ ᱠᱟᱱᱟᱭ᱾ ᱟᱪᱪᱷᱟ, ᱥᱚᱨᱠᱟᱨ ᱦᱚᱸ ᱵᱟᱲᱟᱭ ᱜᱮᱭᱟ, ᱟᱵᱚ ᱵᱚᱱ ᱵᱟᱲᱟᱭᱟ ᱡᱮ ᱚᱸᱰᱮ ᱡᱩᱫᱤ ᱠᱚᱭᱞᱟ ᱠᱷᱚᱱᱤ ᱦᱩᱭᱩᱜᱼᱟ, ᱚᱸᱰᱮ ᱢᱤᱫᱴᱟᱝ ᱠᱚᱭᱞᱟ ᱠᱷᱚᱱᱤ ᱦᱩᱭ ᱞᱮᱠᱷᱟᱱ ᱪᱮᱛᱟ ᱠᱚ ᱞᱟᱹᱭᱟ ᱠᱚ ᱡᱮ ᱢᱤᱫᱴᱟᱝ ᱨᱳᱜᱽ ᱪᱮᱛᱟ ᱦᱤᱡᱩᱜᱼᱟ, ᱟᱹᱰᱤᱜᱟᱱ ᱦᱚᱲᱟᱜ ᱠᱷᱚᱭ ᱠᱷᱚᱛᱤ ᱦᱚᱸ ᱦᱩᱭ ᱫᱟᱲᱮᱭᱟᱜᱼᱟ, ᱥᱮ ᱟᱵᱚ ᱥᱟᱱᱛᱟᱲ ᱯᱟᱹᱴᱷᱩᱣᱟᱹ ᱠᱚ ᱡᱟᱦᱟᱸᱭ ᱠᱚ ᱢᱮᱱᱟᱜ ᱠᱚᱣᱟ ᱦᱚᱲ ᱠᱚ, ᱩᱱᱠᱩᱣᱟᱜ ᱦᱚᱸ ᱡᱚᱢᱤ ᱡᱟᱭᱜᱟ ᱪᱟᱞᱟᱣ ᱞᱮᱱᱠᱷᱟᱱ ᱩᱱᱠᱩ ᱦᱚᱸ ᱟᱹᱰᱤᱜᱟᱱ ᱥᱚᱢᱚᱥᱥᱟ ᱦᱩᱭᱩᱜ ᱛᱟᱠᱚᱣᱟ᱾ ᱛᱚ ᱱᱚᱣᱟ ᱤᱫᱤ ᱠᱟᱛᱮ ᱪᱮᱫ ᱵᱤᱱ ᱞᱟᱹᱭᱟ ᱟᱹᱵᱤᱱ? ᱵᱟᱝ, ᱥᱩᱫᱷᱩ ᱟᱵᱚ ᱦᱟᱸᱜ ᱫᱮᱣᱪᱟ ᱯᱟᱪᱷᱟ ᱵᱚᱱ ᱯᱷᱳᱠᱟᱥ ᱠᱟᱫᱟ, ᱟᱯᱮ ᱟᱭᱢᱟ ᱦᱚᱲ ᱵᱟᱵᱚᱱ ᱞᱚᱠᱠᱷᱚ ᱠᱟᱫᱟ᱾ ᱚᱞᱨᱮᱰᱤ ᱟᱵᱚ ᱡᱤᱭᱳᱞᱚᱡᱤᱠᱟᱞ ᱥᱟᱨᱵᱷᱮ ᱯᱚᱥᱪᱤᱢ ᱵᱚᱝᱜᱚ ᱨᱮᱭᱟᱜ ᱯᱨᱚᱛᱛᱮᱠᱴᱤ ᱡᱮᱞᱟ ᱨᱮᱠᱚ ᱵᱚᱞᱚ ᱟᱠᱟᱱᱟ᱾ ᱟᱯᱮ ᱡᱚᱝᱜᱚᱞ ᱢᱚᱦᱚᱞ, ᱵᱮᱞᱯᱟᱦᱟᱲᱤ, ᱱᱚᱭᱟᱜᱨᱟᱢ, ᱛᱟᱨᱯᱚᱨ ᱦᱟᱱᱛᱮ ᱨᱟᱱᱤᱵᱟᱸᱫᱷ, ᱵᱤᱵᱷᱤᱱᱱᱚ ᱡᱟᱭᱜᱟ ᱨᱮᱠᱚ ᱵᱚᱞᱚ ᱟᱠᱟᱱᱟ᱾ ᱫᱮᱣᱪᱟ ᱯᱟᱪᱷᱟ ᱫᱚ ᱡᱟᱥᱴ ᱢᱤᱫᱴᱮᱡ ᱥᱚᱢᱩᱫᱨᱚ ᱨᱮᱭᱟᱜ ᱢᱤᱫᱴᱮᱡ ᱪᱮᱛᱟᱱ ᱛᱮᱫ, ᱡᱩᱪᱩᱫ ᱛᱮᱫ ᱠᱟᱱᱟ᱾ ᱛᱚ ᱱᱚᱣᱟ ᱡᱩᱫᱤ ᱦᱩᱭ ᱞᱮᱱ ᱠᱷᱟᱡ, ᱟᱵᱚ ᱚᱴᱳᱢᱮᱴᱤᱠ ᱵᱚᱱ ᱵᱟᱲᱟᱭᱟ ᱢᱤᱫᱴᱮᱡ ᱯᱨᱚᱠᱨᱤᱛᱤ ᱟᱨ ᱠᱨᱤᱛᱤᱢ, ᱡᱟᱦᱟᱸ ᱡᱟᱭᱜᱟ ᱨᱮᱜᱮ ᱯᱨᱚᱠᱨᱤᱛᱤ ᱵᱟᱹᱜᱤ ᱠᱟᱛᱮ ᱠᱨᱤᱛᱤᱢᱚᱛᱟ ᱡᱚᱠᱷᱚᱱ ᱦᱤᱡᱩᱜᱼᱟ, ᱚᱸᱰᱮ ᱫᱚ ᱵᱤᱵᱷᱤᱱᱱᱚ ᱥᱟᱭᱤᱰ ᱮᱯᱷᱮᱠᱴ ᱦᱤᱡᱩᱜ ᱜᱮᱭᱟ᱾ ᱛᱚ ᱦᱚᱲᱢᱚ ᱨᱮᱭᱟᱜ ᱦᱳᱠ, ᱢᱟᱱᱚᱥᱤᱠ ᱨᱮᱭᱟᱜ ᱦᱳᱠ, ᱚᱨᱛᱷᱚᱱᱤᱛᱤ ᱦᱳᱠ, ᱵᱤᱵᱷᱤᱱᱱᱚ ᱵᱷᱟᱵᱮ ᱜᱮ᱾ ᱟᱫᱚ ᱱᱚᱣᱟ ᱜᱮ ᱟᱵᱚ ᱪᱮᱫ ᱞᱮᱠᱟ ᱛᱮᱵᱚᱱ ᱥᱟᱢᱵᱲᱟᱣᱟ, ᱚᱱᱟ ᱞᱟᱹᱜᱤᱫ ᱛᱮᱦᱮᱧ ᱵᱚᱱ ᱡᱟᱣᱨᱟ ᱟᱠᱟᱱᱟ᱾ ᱱᱚᱣᱟ ᱫᱚ ᱟᱹᱰᱤ ᱥᱟᱨᱦᱟᱣ ᱤᱧ ᱪᱟᱞ ᱟᱵᱚᱱᱟ᱾ ᱱᱚᱣᱟ ᱫᱮᱣᱪᱟᱯᱟᱢ ᱡᱩᱫᱤ ᱦᱩᱭᱩᱜ ᱠᱷᱟᱱ, ᱛᱤᱱᱟᱹᱜ ᱜᱟᱱ ᱦᱚᱲᱟᱜ ᱠᱷᱚᱭ ᱠᱷᱚᱛᱤ ᱦᱩᱭᱩᱜ ᱠᱟᱱᱟ? ᱱᱚᱰᱮ ᱟᱵᱚ ᱦᱚᱸ ᱠᱤᱪᱷᱩ ᱛᱚᱛᱛᱷᱚ ᱡᱟᱦᱟᱸ ᱵᱚᱱ ᱥᱟᱢᱵᱲᱟᱣ ᱟᱠᱟᱫᱟ, ᱟᱵᱚ ᱢᱚᱴᱟᱢᱩᱴᱤ 12 ᱛᱷᱮᱠᱮ 14 ᱴᱤ ᱟᱵᱚ ᱥᱟᱱᱛᱟᱲ ᱟᱛᱳ ᱯᱨᱟᱭ 21,000 ᱯᱞᱟᱥ ᱦᱚᱲ ᱠᱚ ᱩᱪᱪᱷᱮᱫᱚᱜ ᱠᱟᱱᱟ᱾ ᱛᱚ ᱱᱚᱣᱟ ᱩᱪᱪᱷᱮᱫ ᱥᱮ ᱪᱮᱫ ᱛᱤᱱᱟᱹᱜ ᱜᱟᱱ ᱦᱟᱸᱜ ᱧᱮᱞᱚᱜ ᱠᱟᱱᱟ ᱟᱨᱠᱤ ᱴᱳᱴᱟᱞ᱾ ᱛᱚ ᱚᱸᱰᱮ ᱟᱵᱚ ᱡᱩᱫᱤ ᱟᱱᱰᱟᱨᱜᱨᱟᱣᱩᱱᱰ ᱦᱩᱭᱩᱜ ᱨᱮᱦᱚᱸ, ᱟᱢ ᱫᱚ ᱚᱠᱟᱨᱮ ᱦᱩᱭᱩᱜ, ᱚᱸᱰᱮ ᱫᱚ ᱟᱢᱟᱜ ᱵᱚᱥᱛᱤ ᱥᱛᱷᱟᱯᱚᱱ ᱵᱟᱝ ᱦᱩᱭᱩᱜᱼᱟ, ᱚᱸᱰᱮ ᱫᱚ ᱟᱢᱟᱜ ᱡᱚᱞ ᱥᱛᱚᱨ ᱠᱚᱢᱚᱜᱼᱟ, ᱥᱮ ᱚᱸᱰᱮᱱᱟᱜ ᱠᱷᱚᱱᱤ, ᱡᱚᱛᱚ ᱠᱤᱪᱷᱩ ᱵᱟᱹᱲᱤᱡᱚᱜᱼᱟ, ᱠᱨᱤᱛᱤᱢᱚᱛᱟ ᱦᱤᱡᱩᱜᱼᱟ, ᱚᱴᱳᱢᱮᱴᱤᱠ ᱚᱸᱰᱮᱱᱟᱜ ᱫᱚ ᱵᱟᱹᱲᱤᱡ ᱡᱟᱭᱜᱟ ᱥᱮᱫ ᱪᱟᱞᱟᱜ ᱛᱟᱵᱚᱱᱟ᱾ ᱡᱮ ᱤᱧ ᱫᱚ ᱵᱟᱨ ᱵᱟᱨᱤᱧ ᱢᱮᱱ ᱟᱠᱟᱫᱟ ᱡᱮ ᱥᱚᱲᱚᱠ ᱥᱮ ᱛᱟᱠ ᱥᱚᱝᱥᱚᱫ ᱛᱟᱠ, ᱛᱮᱦᱮᱧ ᱟᱢ ᱯᱨᱚᱛᱷᱚᱢ ᱨᱮ ᱡᱟᱦᱟᱸᱢ ᱠᱩᱞᱤ ᱠᱤᱫᱤᱧᱟ ᱡᱮ ᱟᱵᱚᱨᱮᱱ ᱵᱤᱫᱷᱟᱱ ᱥᱚᱵᱷᱟ ᱥᱮ ᱟᱵᱚᱨᱮᱱ ᱢᱚᱱᱛᱨᱤ ᱠᱚ, ᱮᱢᱮᱞᱮ ᱠᱚᱫᱚ ᱪᱮᱫᱟᱜ ᱵᱟᱠᱚ ᱨᱚᱲ ᱮᱫᱟ? ᱛᱚ ᱟᱵᱚ ᱱᱚᱰᱮ ᱜᱮ ᱯᱨᱚᱥᱱᱚ ᱦᱩᱭᱩᱜ ᱛᱟᱵᱚᱱᱟ᱾ ᱟᱵᱚ ᱡᱩᱫᱤ ᱯᱷᱮᱥᱵᱩᱠ, ᱴᱩᱭᱴᱟᱨ ᱨᱮᱵᱚᱱ ᱞᱟᱹᱲᱦᱟᱹᱭ ᱫᱟᱲᱮᱭᱟᱜ ᱠᱟᱱᱟ, ᱛᱮᱦᱮᱧ ᱠᱳᱞᱠᱟᱛᱟ ᱱᱟᱜᱟᱨ ᱨᱮᱵᱚᱱ ᱡᱟᱣᱨᱟ ᱟᱠᱟᱱᱟ, ᱛᱟᱦᱞᱮ ᱡᱚᱠᱷᱚᱱ ᱜᱮ ᱟᱵᱚ ᱵᱚᱱ ᱢᱮᱱ ᱮᱫᱟ ᱵᱤᱫᱷᱟᱱ ᱥᱚᱵᱷᱟ ᱨᱮ ᱵᱚᱞᱚᱜ ᱨᱮᱭᱟᱜ ᱠᱟᱛᱷᱟ, ᱩᱱ ᱥᱚᱢᱚᱭ ᱫᱚᱵᱚᱱ ᱢᱮᱱ ᱮᱫᱟ ᱱᱚᱱ ᱯᱚᱞᱤᱴᱤᱠᱟᱞ ᱵᱟᱵᱟ᱾ ᱡᱚᱠᱷᱚᱱ ᱜᱮ ᱞᱳᱠ ᱥᱚᱵᱷᱟ ᱨᱮ ᱠᱟᱛᱷᱟ ᱨᱮᱵᱚᱱ ᱢᱮᱱ ᱮᱫᱟ ᱱᱚᱱ ᱯᱚᱞᱤᱴᱤᱠᱟᱞ ᱵᱟᱵᱟ, ᱟᱨᱦᱚᱸᱢ ᱠᱷᱚᱡᱚᱜ ᱠᱟᱱᱟ ᱡᱮ ᱚᱠᱚᱭᱴᱟᱜ ᱱᱤᱨᱵᱟᱪᱤᱛᱚ ᱪᱟᱞᱟᱣ ᱟᱠᱟᱱᱟᱭ ᱩᱱᱤ ᱡᱟᱛᱮ ᱨᱚᱲ ᱢᱟ᱾ ᱛᱟᱦᱞᱮ ᱟᱢ ᱱᱚᱰᱮ ᱵᱟᱨᱭᱟ ᱴᱷᱤᱠ ᱦᱩᱭᱩᱜ ᱛᱟᱢᱟ, ᱩᱱᱤ ᱨᱚᱲᱟ ᱵᱟᱭ ᱨᱚᱲᱟ ᱟᱢᱟᱜ ᱟᱞᱚᱢ ᱪᱤᱠᱟᱹᱭᱟ, ᱵᱚᱦᱚᱜ ᱟᱞᱚᱢ ᱜᱷᱟᱢᱟᱣᱟ, ᱚᱛᱷᱚᱵᱟ ᱩᱱᱤ ᱡᱩᱫᱤ ᱵᱟᱭ ᱨᱚᱲᱮᱫ ᱠᱟᱱ ᱠᱷᱟᱱ ᱛᱟᱦᱞᱮ ᱟᱵᱚ ᱵᱚᱞᱚ ᱦᱩᱭᱩᱜ ᱛᱟᱵᱚᱱᱟ᱾ ᱛᱟᱦᱞᱮ ᱚᱱᱮ ᱢᱤᱫᱴᱮᱡ ᱠᱟᱛᱷᱟ ᱵᱟᱵᱟ ᱥᱟᱦᱮᱵᱽ ᱟᱢᱵᱮᱫᱠᱚᱨ ᱦᱚᱸᱭ ᱨᱚᱲ ᱠᱟᱫᱟ, ᱥᱚᱲᱚᱠ ᱥᱮ ᱥᱚᱝᱥᱚᱫ ᱛᱚᱠ ᱛᱤᱱᱟᱹᱜ ᱫᱤᱱ ᱞᱟᱹᱲᱦᱟᱹᱭ ᱵᱟᱵᱚᱱ ᱪᱮᱥᱴᱟᱭᱟ, ᱩᱱᱟᱹᱜ ᱫᱤᱱ ᱟᱵᱚ ᱯᱷᱩᱞᱯᱷᱤᱞ ᱵᱟᱵᱚᱱ ᱧᱟᱢ ᱫᱟᱲᱮᱭᱟᱜᱼᱟ᱾ ᱛᱮᱦᱮᱧᱟᱜ ᱞᱟᱹᱲᱦᱟᱹᱭ ᱦᱚᱧ ᱢᱮᱱ ᱮᱫᱟ, ᱱᱚᱰᱮ ᱵᱚᱱ ᱡᱟᱣᱨᱟ ᱟᱠᱟᱱᱟ, ᱥᱚᱨᱠᱟᱨ ᱟᱭᱟᱜ ᱯᱨᱚᱥᱟᱥᱚᱱ ᱢᱮᱱᱟᱜᱼᱟ, ᱥᱚᱨᱠᱟᱨ ᱟᱭᱟᱜ ᱟᱭᱤᱱ ᱢᱮᱱᱟᱜᱼᱟ, ᱥᱚᱨᱠᱟᱨ ᱟᱭᱟᱜ ᱴᱟᱠᱟ ᱢᱮᱱᱟᱜᱼᱟ, ᱜᱩᱱᱰᱟᱹ ᱢᱮᱱᱟᱜ ᱠᱚ ᱛᱟᱭᱟ᱾ ᱟᱵᱚ ᱛᱤᱱᱟᱹᱜ ᱫᱤᱱ ᱡᱩᱫᱤ ᱱᱚᱣᱟ ᱠᱟᱛᱷᱟ ᱡᱩᱫᱤ ᱵᱤᱫᱷᱟᱱ ᱥᱚᱵᱷᱟ ᱨᱮ ᱨᱚᱲᱚᱜᱼᱟ, ᱛᱟᱦᱞᱮ ᱱᱚᱣᱟ ᱱᱤᱭᱮ ᱛᱮᱵᱚᱱ ᱞᱟᱹᱲᱦᱟᱹᱭᱚᱜᱼᱟ, ᱛᱟᱦᱞᱮ ᱟᱵᱚ ᱚᱵᱚᱥᱥᱳᱭ ᱢᱤᱫ ᱫᱤᱱ ᱦᱤᱞᱳᱜ ᱥᱟᱠᱥᱮᱥ ᱨᱮᱵᱚᱱ ᱦᱮᱡ ᱫᱟᱲᱮᱭᱟᱜᱼᱟ᱾ ᱟᱵᱚᱣᱟᱜ ᱫᱤᱥᱚᱢ ᱟᱵᱚᱣᱟᱜ ᱨᱟᱡᱽ, ᱡᱟᱦᱟᱸ ᱵᱚᱱ ᱞᱟᱹᱭ ᱫᱚ ᱡᱮ ᱟᱵᱚ ᱜᱮ ᱟᱵᱚ ᱢᱩᱞ ᱱᱤᱵᱟᱥᱤ ᱠᱟᱱᱟ ᱵᱚᱱ, ᱛᱚᱵᱮ ᱥᱚᱨᱠᱟᱨ ᱪᱮᱫ ᱮ ᱢᱮᱱ ᱦᱚᱪᱚᱭᱟ ᱡᱮ ᱟᱵᱚ ᱫᱚ ᱱᱚᱣᱟ ᱫᱤᱥᱚᱢ ᱨᱮᱱ ᱫᱚ ᱵᱟᱝ ᱠᱟᱱᱟ ᱵᱚᱱ? ᱵᱟᱝ, ᱥᱚᱨᱠᱟᱨ ᱫᱚ ᱪᱮᱫ ᱦᱚᱸ ᱵᱟᱭ ᱢᱮᱱᱟ᱾ ᱫᱷᱟᱹᱨᱛᱤ ᱨᱮ ᱢᱩᱫᱽᱫᱟ ᱠᱟᱛᱷᱟ ᱦᱩᱭᱩᱜ ᱠᱟᱱᱟ, ᱟᱵᱚ ᱵᱚᱱ ᱧᱮᱞ ᱠᱟᱜᱼᱟ ᱡᱚᱠᱷᱚᱱ ᱡᱚᱝᱜᱚᱞ ᱨᱮ ᱵᱟᱨᱭᱟ ᱛᱟᱹᱨᱩᱵ ᱠᱚ ᱛᱟᱦᱮᱱᱟ, ᱛᱟᱹᱨᱩᱵ ᱛᱟᱹᱨᱩᱵ ᱦᱚᱸ ᱞᱟᱹᱲᱦᱟᱹᱭ ᱦᱩᱭᱩᱜᱼᱟ, ᱛᱟᱨ ᱢᱟᱱᱮ ᱢᱤᱫ ᱦᱚᱲ ᱢᱤᱫ ᱦᱚᱲ ᱫᱚ ᱵᱟᱭ ᱫᱚᱠᱷᱚᱞ ᱤᱫᱤ ᱠᱟᱱᱟ᱾ ᱢᱟᱱᱮ ᱫᱷᱟᱹᱨᱛᱤ ᱨᱮᱭᱟᱜ ᱱᱤᱭᱚᱢ ᱠᱟᱱᱟ, ᱡᱟᱦᱟᱸᱭ ᱞᱟᱹᱴᱩ ᱦᱚᱲ ᱠᱚ ᱛᱟᱦᱮᱱᱟ, ᱠᱟᱹᱴᱤᱡ ᱦᱚᱲ ᱠᱚ ᱜᱮᱨ ᱠᱚᱣᱟ᱾ ᱥᱮ ᱟᱵᱚ ᱡᱚᱝᱜᱚᱞ ᱨᱮᱢ ᱧᱮᱞᱟ, ᱛᱟᱹᱨᱩᱵᱟᱜ ᱞᱟᱹᱲᱦᱟᱹᱭᱮᱢ ᱧᱮᱞᱟ, ᱦᱟᱹᱛᱤᱭᱟᱜ ᱞᱟᱹᱲᱦᱟᱹᱭᱮᱢ ᱧᱮᱞᱟ, ᱡᱩᱫᱤ ᱯᱩᱠᱷᱨᱤ ᱨᱮ ᱫᱟᱜ ᱫᱟᱨᱟ ᱨᱮᱦᱚᱸ ᱵᱚᱱ ᱧᱮᱞ ᱠᱷᱟᱡ, ᱞᱟᱹᱴᱩ ᱞᱟᱹᱴᱩ ᱦᱟᱹᱠᱩ ᱫᱚ ᱠᱟᱹᱴᱤᱡ ᱦᱟᱹᱠᱩ ᱠᱚ ᱜᱮᱨ ᱠᱚᱣᱟ᱾ ᱱᱚᱣᱟ ᱫᱚ ᱯᱨᱚᱠᱨᱤᱛᱤ ᱨᱮᱭᱟᱜ ᱱᱤᱭᱚᱢ ᱠᱟᱱᱟ᱾ ᱛᱚ ᱟᱵᱚ ᱱᱚᱣᱟ ᱵᱩᱡᱷᱟᱹᱣ ᱦᱩᱭᱩᱜ ᱛᱟᱵᱚᱱᱟ, ᱦᱟᱹᱱᱤ ᱥᱚᱨᱠᱟᱨ ᱵᱟᱭ ᱢᱚᱡᱮᱧ ᱠᱟᱱᱟ, ᱱᱩᱭ ᱵᱟᱭ ᱢᱚᱡᱮᱧ ᱠᱟᱱᱟ, ᱱᱚᱣᱟ ᱫᱚ ᱵᱟᱝ ᱠᱟᱱᱟ᱾ ᱡᱮ ᱫᱷᱟᱹᱨᱛᱤ ᱨᱮᱭᱟᱜ ᱯᱨᱚᱠᱨᱤᱛᱤ ᱨᱮᱭᱟᱜ ᱱᱤᱭᱚᱢ ᱦᱩᱭᱩᱜ ᱠᱟᱱᱟ, ᱢᱤᱫ ᱥᱨᱮᱱᱤ ᱦᱚᱲ ᱢᱤᱫ ᱥᱨᱮᱱᱤ ᱠᱚ ᱫᱚᱠᱷᱚᱞ ᱠᱚᱣᱟ᱾ ᱡᱮ ᱞᱟᱹᱲᱦᱟᱹᱭ ᱠᱟᱛᱮ ᱵᱟᱧᱪᱟᱣ ᱦᱩᱭᱩᱜᱼᱟ, ᱡᱟᱦᱟᱸ ᱵᱟᱥᱛᱩ ᱛᱚᱱᱛᱨᱚ ᱠᱚ ᱢᱮᱛᱟᱜ ᱠᱟᱱᱟ᱾ ᱛᱚ ᱟᱵᱚ ᱥᱚᱝᱵᱤᱫᱷᱟᱱ ᱨᱮ ᱢᱮᱱᱟᱜ ᱛᱟᱵᱚᱱᱟ, ᱡᱮ ᱟᱵᱚ ᱚᱱᱟ ᱛᱮᱵᱚᱱ ᱵᱟᱲᱟᱭᱟ ᱡᱮ ᱥᱚᱝᱵᱤᱫᱷᱟᱱ ᱨᱮ ᱵᱤᱵᱷᱤᱱᱱᱚ ᱫᱷᱟᱨᱟ ᱢᱮᱱᱟᱜ ᱛᱟᱵᱚᱱᱟ᱾ ᱟᱵᱚ ᱡᱮᱢᱚᱱ ᱧᱮᱞᱟᱵᱚᱱ ITDP ᱮᱞᱟᱠᱟ ᱢᱮᱱᱟᱜ ᱛᱟᱵᱚᱱᱟ, ᱟᱵᱚᱣᱟᱜ ᱮᱴᱨᱚᱥᱤᱴᱤ ᱮᱠᱴ ᱢᱮᱱᱟᱜ ᱛᱟᱵᱚᱱᱟ, ᱟᱵᱚᱣᱟᱜ ᱵᱟᱡᱮᱴ ᱟᱞᱟᱫᱟ ᱢᱮᱱᱟᱜ ᱛᱟᱵᱚᱱᱟ, ᱵᱮᱠᱣᱟᱨᱰ ᱣᱮᱞᱯᱷᱮᱭᱟᱨ ᱫᱚᱯᱛᱚᱨ ᱢᱮᱱᱟᱜ ᱛᱟᱵᱚᱱᱟ᱾ ᱱᱚᱣᱟ ᱵᱟᱰᱟᱭ ᱦᱩᱭᱩᱜ ᱛᱟᱵᱚᱱᱟ᱾ ᱟᱵᱚ ᱡᱮᱢᱚᱱ ᱵᱚᱱ ᱵᱟᱰᱟᱭᱟ ᱡᱮ ᱯᱚᱧᱪᱚᱢ ᱛᱚᱯᱚᱥᱤᱞ ᱨᱮᱭᱟᱜ ᱠᱟᱛᱷᱟ, ᱡᱮ ᱯᱚᱧᱪᱚᱢ ᱛᱚᱯᱚᱥᱤᱞ ᱵᱚᱱ ᱵᱟᱰᱟᱭᱟ 344/1 ᱨᱮ ᱡᱟᱦᱟᱸ ᱢᱮᱱᱟᱜ ᱛᱟᱵᱚᱱᱟ, ᱡᱮ ᱡᱚᱞ ᱡᱚᱝᱜᱚᱞ ᱡᱚᱢᱤ ᱨᱮᱭᱟᱜ ᱚᱫᱷᱤᱠᱟᱨ, ᱱᱚᱣᱟ ᱤᱢᱯᱞᱤᱢᱮᱱᱴ ᱵᱷᱟᱨᱚᱛ ᱫᱤᱥᱚᱢ ᱨᱮ 10ᱴᱤ ᱨᱟᱡᱽᱡᱚ ᱨᱮ ᱤᱢᱯᱞᱤᱢᱮᱱᱴ ᱢᱮᱱᱟᱜᱼᱟ᱾ ᱟᱢᱮᱢ ᱢᱮᱱ ᱮᱫᱟ ᱡᱚᱝᱜᱚᱞ ᱢᱚᱦᱚᱞ ᱨᱮᱱ ᱢᱮᱛᱟᱵᱚᱱ ᱠᱟᱱᱟ, ᱪᱟ ᱵᱟᱜᱟᱱ ᱨᱮᱱ, ᱟᱢ ᱢᱮᱱᱫᱟ ᱟᱵᱚᱣᱟᱜ ᱫᱤᱥᱚᱢ ᱟᱵᱚᱣᱟᱜ ᱨᱟᱡᱽ, ᱛᱮᱦᱮᱧ ᱡᱚᱝᱜᱚᱞ ᱢᱚᱦᱚᱞ ᱨᱮ ᱯᱨᱟᱠᱨᱤᱛᱤᱠ ᱥᱚᱢᱯᱚᱫ ᱵᱟᱞᱩ ᱢᱮᱱᱟᱜᱼᱟ, ᱯᱟᱛᱷᱚᱨ ᱢᱮᱱᱟᱜᱼᱟ, ᱚᱱᱟ ᱨᱮᱱ ᱢᱟᱹᱞᱤᱠ ᱫᱚ ᱵᱟᱢ ᱦᱩᱭᱩᱜ ᱠᱟᱱᱟ᱾ ᱚᱱᱟ ᱨᱮᱱ ᱯᱨᱚᱛᱮᱠᱴᱤ ᱵᱟᱞᱤ ᱠᱷᱟᱫᱟᱱ ᱨᱮᱱ 90% ᱥᱨᱚᱢᱤᱠ ᱟᱵᱚ ᱟᱹᱫᱤᱵᱟᱹᱥᱤ ᱠᱟᱱᱟ ᱵᱚᱱ᱾ ᱟᱢ ᱡᱩᱫᱤᱢ ᱢᱮᱱᱮᱫ ᱠᱟᱱ ᱠᱷᱟᱱ ᱟᱹᱫᱤᱵᱟᱹᱥᱤ ᱠᱟᱹᱱᱟᱹᱧ, ᱩᱱᱟᱹᱜ ᱥᱮᱫᱟᱭ ᱠᱷᱚᱱ ᱢᱮᱱᱟᱜ ᱢᱮᱭᱟ, ᱵᱟᱹᱞᱩ ᱠᱷᱟᱫᱟᱱ ᱨᱮᱱ ᱢᱟᱹᱞᱤᱠ ᱵᱟᱢ ᱦᱩᱭ ᱫᱟᱲᱮ ᱠᱟᱣᱫᱟ, ᱪᱮᱫᱟᱜ? ᱚᱱᱟ ᱢᱟ ᱵᱟᱭ ᱨᱮᱡ ᱠᱟᱜ ᱢᱮ ᱱᱤᱛ ᱦᱚᱸ᱾ ᱯᱟᱛᱷᱚᱨ ᱠᱷᱟᱫᱟᱱ ᱨᱮᱱ ᱢᱟᱹᱞᱤᱠ ᱪᱮᱫᱟᱜ ᱵᱟᱢ ᱦᱩᱭ ᱫᱟᱲᱮᱭᱟᱜ ᱠᱟᱱᱟ? ᱛᱤᱱᱟᱹᱜ ᱫᱤᱱ ᱱᱚᱣᱟ ᱠᱚ ᱟᱥᱚᱞ ᱡᱟᱭᱜᱟ ᱤᱠᱳᱱᱚᱢᱤᱠᱟᱞ, ᱢᱟᱱᱮ ᱚᱨᱛᱷᱚᱱᱤᱛᱤ ᱵᱟᱢ ᱤᱭᱟᱹᱭᱟ? ᱟᱵᱚ ᱵᱚᱱ ᱧᱮᱞ ᱟᱠᱟᱫᱟ, ᱡᱟᱦᱟᱸᱭ ᱤᱝᱨᱮᱡᱽ ᱥᱚᱨᱠᱟᱨ ᱢᱮᱱᱟᱜ ᱠᱚᱣᱟ, ᱫᱷᱟᱹᱨᱛᱤ ᱨᱮ ᱩᱱᱠᱩ ᱫᱚ ᱨᱟᱡᱽ ᱞᱟᱹᱜᱤᱫ ᱫᱚ ᱵᱟᱠᱚ ᱵᱚᱞᱚ ᱞᱮᱱᱟ, ᱩᱱᱠᱩ ᱫᱚ ᱵᱟᱹᱱᱤᱡᱽ ᱞᱟᱹᱜᱤᱫ ᱠᱚ ᱵᱚᱞᱚ ᱞᱮᱱᱟ᱾ ᱵᱟᱹᱱᱤᱡᱽ ᱵᱟᱹᱱᱤᱡᱽ ᱛᱮᱜᱮ ᱨᱟᱡᱽᱱᱤᱛᱤ ᱨᱮᱠᱚ ᱵᱚᱞᱚᱭᱮᱱᱟ᱾ ᱚᱨᱛᱷᱟᱛ ᱢᱩᱞ ᱦᱩᱭᱩᱜ ᱠᱟᱱᱟ ᱱᱚᱣᱟ ᱚᱨᱛᱷᱚᱱᱤᱛᱤ᱾ ᱱᱚᱣᱟ ᱚᱨᱛᱷᱚᱱᱤᱛᱤ ᱡᱩᱫᱤᱢ ᱠᱮᱴᱮᱡ ᱠᱮᱫ, ᱨᱟᱡᱽᱱᱤᱛᱤ ᱠᱮᱴᱮᱡᱚᱜ ᱛᱟᱢᱟ, ᱥᱤᱠᱠᱷᱟ ᱱᱤᱛᱤ ᱠᱮᱴᱮᱡᱚᱜ ᱛᱟᱢᱟ᱾ ᱟᱵᱤᱱᱟᱜ ᱩᱯᱨᱩᱢ ᱜᱚᱢᱠᱮ? ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱯᱷᱮᱥᱚᱨ ᱵᱟᱯᱤ ᱥᱚᱨᱮᱱ᱾ ᱛᱮᱦᱮᱧ ᱫᱚ ᱱᱚᱰᱮ ᱫᱚ ᱤᱧᱟᱹᱜ ᱡᱩᱫᱤ ᱨᱟᱡᱽᱱᱤᱛᱤᱠ ᱩᱯᱨᱩᱢ ᱢᱮᱱᱟᱜ ᱛᱤᱧᱟᱹ, ᱛᱮᱦᱮᱧ ᱫᱚ ᱱᱚᱰᱮ ᱫᱚ ᱢᱤᱫᱴᱮᱱ ᱟᱹᱫᱤᱵᱟᱹᱥᱤ, ᱢᱤᱫᱴᱮᱱ ᱱᱟᱜᱚᱨᱤᱠ ᱦᱤᱥᱟᱹᱵ ᱛᱮᱧ ᱦᱮᱡ ᱟᱠᱟᱱᱟ᱾